ᱩᱱᱤ ᱫᱚ ᱜᱚᱡ ᱩᱛᱟᱹᱨ ᱮᱱᱟᱭ, ᱜᱚᱡ ᱩᱛᱟᱹᱨ ᱮᱱᱟᱭ᱾ ᱟᱞᱮ ᱢᱟᱞᱮ ᱵᱟᱹᱜᱤ ᱦᱚᱴᱚᱣᱟᱫ ᱠᱚᱣᱟ, ᱛᱮᱱ ᱟᱠᱟᱱ ᱫᱚ ᱪᱤᱠᱟᱹᱭᱮᱭᱟᱢ ᱩᱱᱟᱹᱜ ᱢᱟᱨᱟᱝ ᱦᱚᱲ? ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱱᱚᱣᱟ ᱪᱮᱱᱮᱞ ᱨᱮ welcome. ᱛᱚ ᱪᱟᱞᱟᱣᱮᱱ 15 ᱛᱟᱹᱨᱤᱠᱷ ᱛᱚ ᱞᱩᱜᱩᱵᱩᱨᱩ ᱜᱷᱟᱱᱴᱟ ᱵᱟᱲᱤ ᱨᱮ ᱡᱟᱦᱟᱸ ᱵᱚᱸᱜᱟ ᱵᱩᱨᱩ ᱛᱟᱦᱮᱸ ᱠᱟᱱᱟ, ᱚᱱᱟ ᱠᱚ ᱟᱹᱰᱤ ᱱᱟᱭᱛᱮ ᱱᱟᱯᱟᱭ ᱛᱮ ᱦᱩᱭᱮᱱᱟ᱾ ᱞᱩᱜᱩᱵᱩᱨᱩ ᱜᱷᱟᱱᱴᱟ ᱵᱟᱲᱤ ᱨᱮ ᱵᱚᱞᱤᱣᱩᱰ ᱤᱱᱰᱟᱥᱴᱨᱤ ᱠᱷᱚᱱ ᱟᱨᱴᱤᱥᱴ ᱠᱚᱦᱚᱸ ᱦᱮᱡ ᱞᱮᱱᱟ ᱠᱚ ᱮᱱᱴᱟᱨᱴᱮᱱᱢᱮᱱᱴ ᱞᱟᱹᱜᱤᱫ᱾ ᱟᱨ ᱱᱚᱣᱟ ᱢᱩᱠᱷᱭᱚᱢᱚᱱᱛᱨᱤ ᱥᱮ ᱪᱤᱯ ᱢᱤᱱᱤᱥᱴᱟᱨ ᱦᱚᱸ ᱱᱚᱰᱮ ᱯᱨᱮᱡᱮᱱᱴ ᱮ ᱛᱟᱦᱮᱸ ᱠᱟᱱᱟᱭ᱾ ᱛᱚ ᱟᱹᱰᱤ ᱨᱟᱹᱥᱠᱟᱹ ᱥᱟᱶ ᱛᱮᱜᱮ ᱱᱚᱰᱮ ᱵᱚᱸᱜᱟ ᱵᱩᱨᱩ ᱠᱚ ᱦᱩᱭᱮᱱᱟ᱾ ᱱᱤᱛᱚᱜ ᱟᱵᱚ ᱴᱷᱮᱱ ᱟᱹᱰᱤ ᱢᱟᱨᱟᱝ ᱫᱩᱠᱷᱚᱫ ᱠᱷᱚᱵᱚᱨ ᱡᱮ ᱞᱩᱜᱩᱵᱩᱨᱩ ᱜᱷᱟᱱᱴᱟ ᱵᱟᱲᱤ ᱠᱷᱚᱱ ᱨᱩᱣᱟᱹᱲ ᱚᱠᱛᱚ ᱢᱤᱫᱴᱟᱝ ᱵᱟᱥ ᱩᱞᱴᱟᱹ ᱠᱟᱛᱮᱫ ᱟᱹᱰᱤ ᱟᱭᱢᱟ ᱦᱚᱲᱟᱜ ᱜᱮ ᱡᱤᱣᱤ ᱜᱷᱟᱭᱮᱞ ᱟᱠᱟᱱᱟ ᱠᱚ᱾ ᱚᱱᱟ ᱢᱚᱫᱽᱫᱷᱮ 47 ᱡᱚᱱ ᱦᱚᱲ ᱠᱚ ᱛᱟᱦᱮᱸ ᱠᱟᱱᱟ ᱠᱚ᱾ ᱤᱱᱟᱹ ᱢᱚᱫᱽᱫᱷᱮ ᱡᱟᱦᱟᱸᱭ ᱢᱤᱫ ᱦᱚᱲ ᱛᱟᱦᱮᱸ ᱠᱟᱱᱟ, ᱩᱱᱤ ᱫᱚ ᱥᱯᱚᱴ ᱰᱮᱰ ᱩᱛᱟᱹᱨ ᱟᱠᱟᱱᱟᱭ᱾ ᱟᱨ ᱡᱟᱦᱟᱸᱭ ᱠᱚᱫᱚ ᱯᱮ ᱦᱚᱲ ᱛᱟᱦᱮᱸ ᱠᱟᱱᱟ ᱠᱚ, ᱩᱱᱠᱩ ᱯᱮ ᱦᱚᱲ ᱫᱚ ᱚᱱᱠᱟ ᱮᱢᱟᱨᱡᱮᱱᱥᱤ ᱨᱮ ᱢᱮᱱᱟᱜ ᱠᱚᱣᱟ᱾ ᱟᱨ ᱡᱟᱦᱟᱸ ᱠᱚ ᱦᱚᱲ ᱛᱟᱦᱮᱸ ᱠᱟᱱᱟ ᱠᱚ, ᱢᱤᱫᱴᱤᱝ ᱵᱟᱥ ᱨᱮ ᱡᱟᱦᱟᱸ ᱛᱤᱱᱟᱹᱜ ᱜᱮ ᱦᱚᱲ ᱛᱟᱦᱮᱸ ᱠᱟᱱᱟ ᱠᱚ, 40 ᱡᱚᱱ ᱦᱩᱭᱩᱜ, 50 ᱡᱚᱱ ᱦᱩᱭᱩᱜ, 60 ᱡᱚᱱ ᱦᱩᱭᱩᱜ, ᱡᱟᱦᱟᱸ ᱛᱤᱱᱟᱹᱜ ᱜᱮ ᱦᱚᱲ ᱛᱟᱦᱮᱸ ᱠᱟᱱᱟ ᱠᱚ, ᱚᱱᱟ ᱢᱚᱫᱽᱫᱷᱮ ᱠᱤᱪᱷᱩ ᱠᱤᱪᱷᱩ ᱦᱚᱲ ᱫᱚ ᱟᱨᱚ ᱜᱷᱟᱭᱮᱞ ᱠᱟᱱᱟ ᱠᱚ᱾ ᱱᱩᱠᱩᱣᱟᱜ ᱴᱨᱤᱴᱢᱮᱱᱴ ᱦᱚᱸ ᱦᱚᱥᱯᱤᱴᱟᱞ ᱨᱮᱜᱮ ᱪᱟᱹᱞᱩᱜ ᱠᱟᱱᱟ᱾ ᱚᱸᱰᱮᱱᱤᱡ ᱰᱨᱟᱭᱵᱷᱟᱨ, ᱡᱟᱦᱟᱸᱭ ᱰᱨᱟᱭᱵᱷᱟᱨ ᱛᱟᱦᱮᱸ ᱠᱟᱱᱟᱭ, ᱰᱨᱟᱭᱵᱷᱟᱨ ᱟᱨ ᱦᱮᱞᱯᱟᱨ, ᱱᱩᱠᱤᱱ ᱱᱚᱰᱮ ᱠᱷᱚᱱᱟᱜ ᱫᱟᱹᱲ ᱛᱟᱵ ᱟᱠᱟᱫᱟ ᱠᱤᱱ᱾ ᱛᱚ ᱜᱷᱚᱴᱚᱱᱟ ᱫᱟᱨᱟᱭ ᱛᱮᱜᱮ ᱵᱟᱰᱟᱭᱚᱜ ᱠᱟᱱᱟ, ᱵᱟᱥ ᱡᱚᱠᱷᱚᱱ ᱪᱟᱹᱞᱩᱭᱮᱫ ᱛᱟᱦᱮᱸᱫ ᱠᱚ, ᱩᱱᱤ ᱫᱚ ᱱᱮᱥᱟ ᱯᱟᱹᱱᱤ ᱠᱚ ᱧᱩ ᱞᱮᱫ ᱛᱟᱦᱮᱸᱫ ᱮ᱾ ᱛᱚ ᱚᱱᱟ ᱠᱷᱟᱹᱛᱤᱨ ᱛᱮ ᱱᱚᱝᱠᱟ ᱫᱩᱨᱜᱷᱚᱴᱚᱱᱟ ᱫᱚ ᱜᱷᱚᱴᱟᱣ ᱮᱱᱟ᱾ ᱡᱟᱦᱟᱸ ᱱᱚᱰᱮ ᱟᱭᱳ ᱦᱚᱲ ᱢᱮᱱ ᱠᱮᱫ ᱫᱚᱭ, ᱟᱭᱳ ᱦᱚᱲ ᱢᱮᱱᱮᱫᱼᱟᱭ ᱡᱮ ᱩᱱᱤ ᱫᱚ ᱢᱤᱫᱴᱤᱝ ᱵᱟᱥ ᱛᱟᱦᱮᱸ ᱠᱟᱱᱟ ᱩᱱᱤᱭᱟᱜ, ᱟᱭᱟᱜ ᱴᱤᱢ ᱨᱤᱱᱤᱡ ᱜᱮ ᱟᱡ ᱢᱤᱫᱴᱤᱝ ᱵᱟᱥ ᱛᱟᱦᱮᱸ ᱠᱟᱱ ᱛᱟᱭᱟ, ᱚᱱᱟ ᱵᱟᱥᱴᱟᱜ ᱟᱡ ᱞᱟᱜᱟ ᱛᱤᱭᱳᱜ ᱞᱟᱹᱜᱤᱫ ᱮ ᱥᱮ ᱥᱟᱵ ᱞᱟᱹᱜᱤᱫ ᱮ, ᱚᱱᱟ ᱠᱷᱟᱹᱛᱤᱨ ᱛᱮ ᱥᱯᱤᱰ ᱛᱮ ᱜᱟᱹᱰᱤ ᱪᱟᱹᱞᱩ ᱞᱮᱫᱼᱟᱭ ᱟᱨ ᱱᱮᱥᱟ ᱦᱚᱸ ᱧᱩ ᱞᱮᱫ ᱛᱟᱦᱮᱸᱫ ᱮ᱾ ᱛᱚ ᱚᱱᱟ ᱵᱟᱥ ᱥᱟᱵ ᱠᱷᱟᱹᱛᱤᱨ ᱛᱮᱜᱮ ᱢᱤᱫᱴᱤᱝ ᱫᱟᱨᱮ ᱨᱮ ᱵᱟᱡᱟᱣ ᱠᱮᱫᱟᱭ, ᱵᱟᱡᱟᱣ ᱠᱮᱫ ᱠᱷᱟᱱᱮ ᱵᱟᱥᱴᱟᱜ ᱯᱟᱞᱴᱤᱭᱮᱱᱟ, ᱟᱨ ᱯᱟᱞᱴᱤᱭᱮᱱ ᱠᱷᱟᱱᱮ ᱚᱱᱮ ᱚᱱᱠᱟ ᱮᱠᱥᱤᱰᱮᱱᱴ ᱫᱚ ᱦᱩᱭᱮᱱᱟ᱾ ᱟᱨ ᱚᱱᱟ ᱮᱠᱥᱤᱰᱮᱱᱴ ᱫᱚ ᱚᱱᱟ ᱡᱟᱭᱜᱟ ᱨᱮᱱᱟᱜ ᱠᱟᱱᱟ ᱵᱚᱭᱦᱟ, ᱚᱱᱟ ᱞᱩᱜᱩᱵᱩᱨᱩ ᱜᱷᱟᱱᱴᱟ ᱵᱟᱲᱤ ᱥᱮᱱ ᱞᱮᱱᱟ ᱠᱚ, ᱨᱟᱡᱽ ᱨᱟᱯᱟᱜ ᱠᱷᱚᱱᱟᱜ ᱦᱤᱡᱩᱜ ᱠᱟᱱ ᱛᱟᱦᱮᱸᱫ ᱠᱚ᱾ ᱛᱚ ᱵᱟᱥ ᱫᱚ ᱛᱟᱦᱮᱸ ᱠᱟᱱᱟ ᱠᱟᱥᱤᱰᱤ ᱨᱮᱱᱟᱜ ᱵᱟᱥ ᱠᱟᱱᱟ, ᱵᱷᱤᱞᱮᱡᱽ ᱛᱟᱠᱚ ᱫᱚ ᱚᱱᱟ ᱵᱷᱤᱞᱮᱡᱽ, ᱟᱨ ᱯᱳᱥᱴ ᱫᱚ ᱦᱩᱭᱩᱜ ᱠᱟᱱᱟ ᱥᱟᱝᱠᱟᱨᱫᱟ, ᱟᱨ ᱯᱩᱞᱤᱥ ᱥᱴᱮᱥᱚᱱ ᱫᱚ ᱛᱟᱦᱮᱸ ᱠᱟᱱᱟ ᱯᱟᱴᱠᱟ, ᱟᱨ ᱰᱤᱥᱴᱨᱤᱠᱴ ᱫᱚ ᱛᱟᱦᱮᱸ ᱠᱟᱱᱟ ᱤᱥᱴ ᱥᱤᱝᱵᱷᱩᱢ, ᱡᱷᱟᱲᱠᱷᱚᱸᱰ᱾ ᱛᱚ ᱵᱩᱡᱽ ᱫᱟᱲᱮᱭᱟᱜ ᱠᱟᱱᱟ ᱯᱮ, ᱛᱚ ᱱᱚᱰᱮ ᱩᱱᱟᱹᱜ ᱜᱟᱱ ᱦᱚᱲᱟᱜ ᱡᱤᱣᱤ ᱟᱛᱮᱫ ᱢᱤᱫᱴᱤᱝ ᱵᱟᱥ ᱰᱨᱟᱭᱵᱷᱟᱨ ᱥᱮᱱᱚᱜ ᱠᱟᱱᱟᱭ, ᱛᱚ ᱩᱱᱤᱭᱟᱜ ᱢᱤᱫᱴᱤᱝ ᱫᱟᱭᱤᱛᱛᱚ ᱛᱟᱦᱮᱱᱟ ᱥᱮ ᱠᱚᱨᱛᱚᱵᱵᱚ ᱛᱟᱦᱮᱱᱟ, ᱵᱟᱥ ᱠᱚ ᱮᱢᱚᱱ ᱢᱤᱫᱴᱤᱝ ᱞᱤᱢᱤᱴ ᱛᱮ ᱞᱟᱜᱟ, ᱡᱟᱛᱮ ᱮᱠᱥᱤᱰᱮᱱᱴ ᱵᱟ ᱚᱱᱠᱟᱱᱟᱜ ᱫᱩᱨᱜᱷᱚᱴᱚᱱᱟ ᱵᱟᱝ ᱜᱷᱚᱴᱟᱜ ᱢᱟ᱾ ᱟᱨ ᱡᱟᱦᱟᱸᱭ ᱟᱭᱳ ᱦᱚᱲ ᱱᱚᱰᱮ ᱢᱮᱱ ᱠᱮᱫ ᱫᱚᱭ, ᱢᱮᱱ ᱠᱮᱫᱟᱭ ᱡᱮ ᱩᱱᱤ ᱫᱚ ᱱᱮᱥᱟ ᱯᱟᱹᱱᱤ ᱦᱚᱸᱭ ᱧᱩ ᱞᱮᱫ ᱛᱟᱦᱮᱸᱫ ᱮ᱾ ᱛᱚ ᱥᱟᱹᱨᱤᱜᱮ ᱱᱮᱱᱮᱞᱤᱭᱟᱹ ᱯᱮᱲᱟ ᱦᱚᱲ, ᱚᱱᱟ ᱫᱚ ᱟᱹᱰᱤ ᱢᱟᱨᱟᱝ ᱫᱩᱠᱷᱟᱹᱛ ᱠᱷᱚᱵᱚᱨ ᱠᱟᱱᱟ᱾ ᱡᱟᱦᱟᱸᱭ ᱜᱮ ᱠᱷᱩᱥᱤ ᱨᱟᱹᱥᱠᱟᱹ ᱛᱮ ᱵᱷᱨᱚᱢᱚᱱᱮ ᱥᱮᱱᱚᱜᱼᱟᱭ ᱥᱮ ᱴᱩᱨᱤᱥᱴ ᱴᱷᱮᱱᱮ ᱥᱮᱱᱚᱜᱼᱟᱭ, ᱡᱟᱦᱟᱸᱭ ᱜᱮ ᱠᱷᱩᱥᱤ ᱨᱟᱹᱥᱠᱟᱹ ᱛᱮ ᱵᱚᱸᱜᱟ ᱵᱩᱨᱩ ᱮᱢᱮ ᱥᱮᱱᱚᱜᱼᱟᱭ, ᱵᱚᱸᱜᱟ ᱵᱩᱨᱩ ᱱᱮᱱᱮᱞᱮ ᱥᱮᱱᱚᱜᱼᱟᱭ, ᱵᱚᱸᱜᱟ ᱵᱩᱨᱩ ᱫᱟᱬᱟᱱᱮ ᱥᱮᱱᱚᱜᱼᱟᱭ, ᱠᱷᱩᱥᱤ ᱨᱟᱹᱥᱠᱟᱹ ᱛᱮ ᱥᱮᱱᱚᱜ ᱠᱟᱱᱟᱭ, ᱛᱚ ᱚᱱᱮ ᱚᱱᱠᱟ ᱡᱩᱫᱤ ᱫᱩᱨᱜᱷᱚᱴᱚᱱᱟ ᱜᱷᱚᱴᱟᱜᱼᱟ, ᱡᱟᱦᱟᱸᱭ ᱱᱚᱰᱮ ᱥᱮᱱ ᱥᱟᱱᱟᱭᱟ? ᱵᱟᱝ ᱥᱮᱱ ᱥᱟᱱᱟᱭᱟ᱾ ᱟᱹᱰᱤ ᱟᱭᱢᱟ ᱦᱚᱲᱟᱜ ᱜᱮ ᱠᱩᱠᱞᱤ ᱛᱟᱦᱮᱱᱟ, ᱯᱟᱞᱮᱫ ᱵᱚᱸᱜᱟ ᱵᱩᱨᱩ ᱜᱮ ᱵᱟᱠᱚ ᱜᱟᱱ ᱠᱟᱫᱟ ᱠᱚ, ᱚᱱᱟ ᱠᱷᱟᱹᱛᱤᱨ ᱛᱮ ᱱᱚᱝᱠᱟ ᱮᱠᱥᱤᱰᱮᱱᱴ ᱫᱚ ᱦᱩᱭᱮᱱᱟ᱾ ᱟᱹᱰᱤ ᱟᱭᱢᱟ ᱦᱚᱲ ᱱᱚᱣᱟ ᱠᱩᱠᱞᱤ ᱫᱚ ᱨᱟᱠᱟᱵ ᱜᱮᱭᱟ ᱠᱚ, ᱵᱟᱴ ᱚᱸᱰᱮ ᱚᱠᱚᱭᱟᱜ ᱫᱳᱥ ᱛᱟᱦᱮᱸ ᱠᱟᱱᱟ? ᱟᱹᱰᱤ ᱟᱭᱢᱟ ᱜᱮ ᱠᱩᱠᱞᱤ ᱫᱚ ᱛᱟᱦᱮᱱ ᱠᱟᱱᱟ, ᱵᱟᱴ ᱚᱱᱠᱟᱱ ᱠᱩᱠᱞᱤ ᱦᱚᱸ ᱛᱟᱦᱮᱱ ᱠᱟᱱᱟ, ᱱᱚᱰᱮ ᱚᱠᱚᱭ ᱫᱳᱥᱴᱟ? ᱚᱱᱟ ᱢᱟᱱᱮ ᱩᱱᱠᱩ ᱥᱟᱹᱨᱤᱜᱮ ᱩᱱᱠᱩ ᱦᱚᱲ ᱠᱚᱣᱟᱜ ᱫᱳᱥ ᱛᱟᱦᱮᱸ ᱠᱟᱱᱟ, ᱵᱚᱸᱜᱟ ᱵᱩᱨᱩ ᱴᱷᱤᱠ ᱠᱟᱛᱮ ᱵᱟᱠᱚ ᱜᱟᱱ ᱞᱮᱫᱼᱟ ᱠᱚ, ᱥᱮ ᱰᱨᱟᱭᱵᱷᱟᱨᱟᱜ ᱜᱮ ᱮᱠᱪᱩᱭᱮᱞᱤ ᱫᱳᱥ ᱠᱟᱱ ᱛᱟᱭᱟ? ᱚᱱᱟ ᱠᱩᱠᱞᱤ ᱫᱚ ᱟᱵᱚ ᱴᱷᱮᱱ ᱜᱮ ᱛᱟᱦᱮᱱ ᱠᱟᱱᱟ᱾